ᱱᱚᱣᱟ ᱡᱤᱨᱟᱹᱣ ᱥᱚᱢᱚᱭ ᱨᱮ ᱟᱹᱰᱤ ᱢᱚᱡᱽ ᱱᱚᱰᱮᱱ ᱠᱚ ᱱᱚᱣᱟ ᱢᱟᱱᱚᱵᱚᱛᱤ ᱨᱮᱱ ᱥᱟᱱᱟᱢ ᱫᱟᱫᱟ ᱛᱟᱠᱚᱧ ᱥᱟᱨᱦᱟᱣ ᱠᱚᱣᱟ᱾ ᱢᱤᱫ ᱵᱟᱨ ᱠᱟᱛᱷᱟ ᱟᱵᱚ ᱱᱚᱣᱟ ᱥᱚᱢᱟᱡᱽ ᱞᱟᱹᱜᱤᱫ ᱨᱚᱲ ᱨᱮᱭᱟᱜ ᱥᱚᱢᱚᱭ ᱠᱚ ᱮᱢᱟᱣᱟᱫ ᱞᱤᱧᱟᱹ᱾ ᱤᱧ ᱨᱚᱢᱮᱥ ᱢᱟᱨᱟᱱᱰᱤ, ᱚᱞ ᱤᱱᱰᱤᱭᱟ ᱥᱟᱱᱛᱟᱲ ᱯᱟᱨᱜᱟᱱᱟ ᱨᱮᱱ ᱫᱤᱥᱚᱢ ᱜᱚᱰᱮᱛ, ᱯᱟᱥᱮ ᱰᱮᱞᱤ ᱠᱮ ᱰᱮᱞᱤ ᱟᱹᱞᱤᱧᱟᱜ ᱵᱷᱤᱰᱤᱭᱳ ᱤᱧᱟᱹᱜ ᱟᱹᱱᱩ ᱥᱮᱞᱣᱟᱱᱤ ᱥᱟᱶ ᱵᱷᱟᱭᱨᱟᱞᱚᱜ ᱠᱟᱱᱟ᱾ ᱢᱟ ᱫᱚ ᱫᱮ ᱫᱮᱞᱟ, ᱤᱧᱟᱹᱜ ᱱᱚᱣᱟ ᱴᱤᱵᱷᱤ ᱫᱚᱦᱲᱟᱭ ᱛᱮ ᱟᱯᱮ ᱥᱟᱱᱟᱢ ᱠᱚ ᱵᱟᱨᱭᱟ ᱯᱮᱭᱟ ᱠᱟᱛᱷᱟ ᱞᱩᱛᱩᱨ ᱴᱤᱵᱷᱤ ᱠᱟᱛᱮ ᱟᱸᱡᱚᱢ ᱛᱟᱵᱚᱱ ᱯᱮ᱾ ᱵᱟᱰᱟᱭ ᱠᱟᱜ ᱵᱚᱱ ᱮᱵᱷᱮᱱ ᱟᱠᱷᱲᱟ ᱡᱟᱜᱽᱣᱟᱨ ᱵᱟᱹᱭᱥᱤ ᱫᱚ ᱪᱮᱫ ᱠᱟᱱᱟ, ᱪᱮᱫ ᱞᱟᱹᱜᱤᱫ ᱩᱯᱮᱞ ᱠᱟᱱᱟ ᱟᱨ ᱪᱮᱫ ᱮ ᱪᱤᱠᱟᱹᱭᱮᱫᱟ᱾ ᱢᱟ ᱫᱮ ᱫᱮᱞᱟ ᱥᱟᱱᱟᱢ ᱠᱷᱮᱞᱟᱲᱤᱭᱟᱹ ᱠᱚᱲᱟ ᱠᱚ, ᱚᱠᱚᱭ ᱫᱚ ᱱᱚᱣᱟ ᱴᱟᱺᱰᱤ ᱵᱷᱤᱛᱨᱤ ᱨᱮ ᱫᱚᱱ ᱠᱩᱴᱩ ᱯᱮ, ᱛᱷᱟᱹᱭᱟᱹᱭᱮᱫ ᱠᱟᱱ ᱵᱚᱞ ᱱᱟᱥᱮ ᱟᱯᱮ ᱦᱚᱸ ᱥᱴᱚᱯ ᱠᱟᱛᱮ ᱟᱸᱡᱚᱢ ᱯᱮ᱾ ᱮᱵᱷᱮᱱ ᱟᱠᱷᱲᱟ ᱡᱟᱜᱽᱣᱟᱨ ᱵᱟᱹᱭᱥᱤ ᱫᱚ ᱱᱤᱭᱟᱹ ᱠᱟᱱᱟ, ᱯᱟᱹᱦᱤᱞᱟᱜ ᱫᱚ ᱫᱤᱥᱚᱢ ᱫᱤᱥᱚᱢ, ᱦᱟᱹᱴᱤᱭᱟᱹ ᱦᱟᱹᱴᱤᱭᱟᱹ, ᱡᱮᱞᱟ ᱡᱮᱞᱟ ᱪᱟᱞᱟᱣ ᱠᱟᱛᱮ ᱥᱟᱨᱡᱚᱢ ᱰᱟᱹᱨᱣᱟᱹ ᱥᱟᱵ ᱠᱟᱛᱮ, ᱴᱟᱢᱟᱠ ᱨᱩ ᱠᱟᱛᱮ ᱟᱨ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮ ᱵᱤᱱᱟᱹ ᱥᱟᱵ ᱠᱟᱛᱮ ᱫᱤᱥᱚᱢ ᱦᱚᱲ ᱱᱤᱭᱟᱹ ᱜᱮ ᱞᱮ ᱞᱟᱹᱭ ᱟᱠᱚ ᱠᱟᱱᱟ, ᱟᱵᱚᱣᱟᱜ ᱚᱛ ᱦᱟᱥᱟ ᱡᱟᱭᱜᱟ ᱡᱩᱢᱤ ᱯᱚᱨ ᱡᱟᱹᱛ ᱨᱮ ᱵᱟᱵᱚᱱ ᱠᱤᱨᱤᱧ ᱟᱹᱠᱷᱨᱤᱧᱟ᱾ ᱡᱚᱠᱷᱚᱱ ᱛᱮᱦᱮᱧ ᱟᱵᱚᱨᱮᱱ ᱦᱟᱲᱟᱢᱵᱟ ᱛᱟᱠᱚ ᱵᱟᱠᱚ ᱠᱷᱟᱹᱞᱤ ᱞᱮᱫᱟ, ᱟᱨ ᱛᱮᱦᱮᱧ ᱟᱹᱰᱤ ᱫᱩᱠ ᱨᱮᱭᱟᱜ ᱠᱟᱛᱷᱟ ᱠᱟᱱᱟ, ᱛᱤᱱᱟᱹᱜ ᱵᱚᱱ ᱚᱞ ᱯᱟᱲᱦᱟᱣ ᱠᱟᱱ ᱨᱮᱦᱚᱸ ᱟᱵᱚ ᱫᱚ ᱡᱟᱭᱜᱟ ᱡᱚᱢᱤ ᱵᱚᱱ ᱟᱹᱠᱷᱨᱤᱧ ᱮᱫᱟ᱾ ᱟᱨᱦᱚᱸ ᱫᱮ ᱫᱮᱞᱟ ᱫᱚᱥᱟᱨᱟᱜ ᱤᱧ ᱞᱟᱹᱭ ᱟᱵᱚᱱᱟ, ᱟᱵᱚ ᱥᱟᱱᱛᱟᱲ ᱥᱚᱢᱟᱡᱽ ᱨᱮᱱ ᱦᱟᱨᱟ ᱵᱩᱨᱩᱜ ᱠᱟᱱ ᱞᱮᱜᱮ ᱞᱮᱜᱮ ᱜᱟᱹᱱᱫᱷᱟᱹᱨᱤ ᱟᱲᱟᱜ ᱞᱮᱠᱟᱱ ᱠᱩᱲᱤ ᱯᱚᱨ ᱡᱟᱹᱛ ᱨᱮ ᱵᱟᱵᱚᱱ ᱡᱟᱶᱟᱭ ᱪᱟᱞᱟᱣ ᱦᱚᱪᱚ ᱠᱚᱣᱟ᱾ ᱡᱩᱫᱤ ᱠᱚ ᱡᱟᱶᱟᱭ ᱪᱟᱞᱟᱜ ᱠᱟᱱᱟ, ᱛᱚᱵᱮ ᱠᱚ ᱡᱟᱶᱟᱭ ᱪᱟᱞᱟᱣ ᱦᱚᱪᱚᱣᱟᱱ ᱜᱮ, ᱢᱮᱱᱠᱷᱟᱱ ᱟᱵᱚᱣᱟᱜ ᱦᱚᱠ ᱟᱨ ᱦᱩᱫᱟᱹ ᱫᱚ ᱫᱟᱭᱟ ᱠᱟᱛᱮ ᱵᱟᱵᱚᱱ ᱮᱢᱟ ᱠᱚᱣᱟ᱾ ᱟᱨᱦᱚᱸ ᱛᱮᱥᱟᱨᱟᱜ ᱨᱮᱫᱚ ᱱᱤᱭᱟᱹ ᱞᱮ ᱞᱟᱹᱭ ᱟᱠᱚ ᱠᱟᱱᱟ, ᱱᱤᱛ ᱟᱢᱮ ᱦᱚᱞᱟ ᱢᱟᱦᱫᱮᱨ ᱱᱚᱛᱮ ᱨᱮᱜᱮ ᱧᱤᱫᱟᱹ ᱢᱮᱞᱟ ᱦᱩᱭᱱᱟ᱾ ᱧᱤᱫᱟᱹ ᱢᱮᱞᱟ ᱛᱮ ᱛᱮᱦᱮᱧ ᱪᱮᱫ ᱦᱚᱸ ᱵᱟᱝ ᱦᱩᱭᱩᱜ ᱠᱟᱱᱟ, ᱡᱟᱦᱟᱱᱟᱜ ᱩᱱᱱᱚᱛᱤ ᱵᱟᱝ ᱦᱩᱭᱩᱜ ᱠᱟᱱᱟ᱾ ᱚᱱᱟ ᱤᱭᱟᱹᱛᱮ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱠᱚᱲᱟ ᱫᱚ ᱡᱟᱦᱟᱸ ᱨᱮᱜᱮ ᱯᱷᱩᱴᱵᱚᱞ ᱜᱟᱛᱮ ᱦᱩᱭᱩᱜ ᱠᱟᱱᱟ, ᱚᱸᱰᱮ ᱠᱚ ᱪᱟᱞᱟᱜ ᱠᱟᱱᱟ ᱟᱨ ᱥᱚᱢᱟᱡᱽ ᱨᱮᱭᱟᱜ ᱠᱟᱛᱷᱟ ᱠᱚ ᱫᱚᱦᱚᱭᱮᱫᱟ ᱟᱨ ᱦᱚᱲ ᱠᱚ ᱞᱟᱹᱭ ᱟᱠᱚ ᱠᱟᱱᱟ᱾ ᱚᱱᱟ ᱤᱭᱟᱹᱛᱮ ᱧᱤᱫᱟᱹ ᱢᱮᱞᱟ ᱞᱮᱠᱟᱱᱟᱜ ᱯᱨᱳᱜᱨᱟᱢ ᱫᱚ ᱫᱟᱭᱟ ᱠᱟᱛᱮ ᱵᱟᱵᱚᱱ ᱢᱮᱞᱟᱭᱟ᱾ ᱛᱮᱦᱮᱧ ᱵᱚᱱ ᱧᱮᱞ ᱞᱮᱠᱷᱟᱱ ᱧᱤᱫᱟᱹ ᱢᱮᱞᱟ ᱨᱮ ᱟᱵᱚᱣᱟᱜ ᱱᱩᱠᱥᱟᱱ, ᱯᱚᱨ ᱡᱟᱹᱛᱟᱜ ᱞᱟᱵᱷ ᱦᱩᱭᱩᱜ ᱠᱟᱱᱟ᱾ ᱥᱩᱨ ᱫᱤᱱ ᱨᱮ ᱚᱱᱛᱮ ᱨᱮ ᱢᱮᱞᱟ ᱦᱩᱭᱱᱟ, ᱟᱵᱚᱨᱮᱱ ᱯᱮᱭᱟ ᱦᱚᱲ ᱠᱚᱲᱟ ᱠᱚ ᱜᱚᱡ ᱮᱱᱟ᱾ ᱢᱤᱫᱴᱮᱡ ᱠᱚᱲᱟ ᱱᱟᱣᱟ ᱱᱟᱣᱟ ᱜᱟᱹᱰᱤ ᱦᱟᱛᱟᱣ ᱠᱮᱫᱟ, ᱡᱟᱭᱜᱟ ᱟᱹᱠᱷᱨᱤᱧ ᱠᱟᱛᱮ ᱯᱚᱨ ᱡᱟᱹᱛ ᱴᱷᱮᱡ, ᱩᱱᱤ ᱠᱚᱲᱟ ᱰᱟᱸᱰᱟᱭ ᱠᱩᱴᱨᱟᱹᱭᱮᱱ ᱛᱟᱭᱟ᱾ ᱱᱚᱣᱟ ᱫᱚ ᱠᱟᱱᱟ ᱥᱤᱨᱟᱹᱢ ᱛᱟᱹᱠᱤ ᱨᱮᱭᱟᱜ ᱜᱷᱚᱴᱱᱟ᱾ ᱢᱟ ᱟᱫᱚ ᱛᱤᱱᱟᱹᱜ ᱟᱸᱡᱚᱢᱮᱫ ᱠᱟᱱ ᱱᱚᱣᱟ ᱴᱟᱺᱰᱤ ᱵᱮᱲᱟ ᱛᱮ ᱫᱟᱭᱟ ᱠᱟᱛᱮ ᱟᱵᱚᱣᱟᱜ ᱱᱚᱣᱟ ᱚᱛ ᱦᱟᱥᱟ ᱡᱟᱭᱜᱟ ᱡᱚᱢᱤ ᱵᱟᱧᱪᱟᱣ ᱞᱟᱹᱜᱤᱫ ᱵᱚᱱ ᱠᱩᱨᱩᱢᱩᱴᱩᱭᱟ᱾ ᱟᱨ ᱦᱚᱧ ᱫᱤᱥᱟᱹ ᱦᱚᱪᱚᱭᱮᱫ ᱵᱚᱱ ᱠᱟᱱᱟ, ᱚᱠᱟ ᱫᱚ ᱦᱤᱡᱩᱜ ᱠᱟᱱ 27 ᱟᱨ 28 ᱰᱤᱥᱮᱢᱵᱚᱨ ᱚᱞ ᱤᱱᱰᱤᱭᱟ ᱥᱟᱱᱛᱟᱲ ᱯᱟᱨᱜᱟᱱᱟ ᱨᱮᱭᱟᱜ 2 ᱫᱤᱱ ᱨᱮᱭᱟᱜ ᱟᱵᱚᱣᱟᱜ ᱟᱹᱨᱤᱪᱟᱹᱞᱤ, ᱦᱚᱨᱚᱜ ᱵᱟᱸᱫᱮ, ᱧᱩ ᱡᱚᱢ, ᱨᱚᱲ ᱞᱟᱸᱫᱟ ᱵᱚᱱ ᱦᱤᱲᱤᱧ ᱠᱟᱫᱟ᱾ ᱱᱚᱣᱟ ᱠᱚ ᱧᱮᱞ ᱥᱟᱸᱜᱮ ᱞᱟᱹᱜᱤᱫ 27 ᱟᱨ 28 ᱰᱤᱥᱮᱢᱵᱚᱨ ᱫᱮ ᱫᱮᱞᱟ ᱪᱟᱞᱟᱜ ᱛᱟᱵᱚᱱ ᱯᱮ, ᱚᱸᱰᱮ ᱫᱚᱵᱚᱱ ᱧᱮᱞᱟ ᱯᱟᱹᱧᱪᱤ ᱰᱮᱸᱜᱟ ᱠᱟᱛᱮ ᱯᱷᱩᱴᱵᱚᱞ ᱜᱟᱛᱮ᱾ ᱟᱨ ᱦᱚᱸᱵᱚᱱ ᱧᱮᱞᱟ ᱪᱤᱞ ᱪᱟᱹᱣᱰᱟᱹᱞ ᱢᱮᱛᱟᱜ ᱢᱮ ᱜᱨᱤᱥᱯᱟᱞ᱾ ᱟᱨ ᱦᱚᱸᱵᱚᱱ ᱧᱮᱞᱟ ᱯᱷᱮᱱᱴᱚᱲ ᱵᱟᱱᱟᱢ ᱚᱠᱟ ᱫᱚ ᱥᱟᱱᱛᱷᱟᱞᱤ, ᱚᱠᱟ ᱫᱚ ᱟᱵᱚ ᱟᱹᱱ ᱟᱹᱨᱤ ᱨᱮᱵᱚᱱ ᱟᱫ ᱮ ᱠᱟᱱ, ᱩᱱᱤ ᱟᱨᱦᱚᱸᱭ ᱜᱮᱢᱮᱨ ᱨᱟᱠᱟᱵ ᱟᱠᱟᱫ ᱫᱟᱫᱟ ᱱᱟᱨᱟᱭᱚᱱ ᱴᱩᱰᱩ᱾ ᱟᱨ ᱚᱠᱟ ᱠᱚ ᱦᱤᱡᱩᱜ ᱠᱟᱱᱟ, ᱟᱵᱚᱣᱟᱜ ᱥᱚᱢᱟᱡᱽ ᱨᱮᱭᱟᱜ ᱠᱟᱛᱷᱟ ᱠᱚ ᱞᱟᱹᱭ ᱵᱚᱱᱟ, ᱵᱟᱦᱨᱮ ᱫᱤᱥᱚᱢ ᱠᱚ ᱠᱳᱞᱠᱟᱛᱟ, ᱟᱥᱟᱢ, ᱵᱮᱝᱜᱟᱞ, ᱵᱟᱝᱜᱟᱞ ᱠᱷᱚᱱ ᱟᱨᱦᱚᱸ ᱟᱭᱢᱟ ᱥᱴᱮᱴ ᱠᱷᱚᱱ ᱠᱚ ᱦᱤᱡᱩᱜ ᱠᱟᱱᱟ᱾ ᱚᱱᱟ ᱤᱭᱟᱹᱛᱮ ᱤᱧ ᱫᱚ ᱱᱤᱭᱟᱹ ᱜᱮ ᱢᱮᱱᱟ, ᱵᱚᱞ ᱦᱚᱸᱵᱚᱱ ᱜᱟᱛᱮᱜᱼᱟ ᱵᱚᱭᱦᱟ, ᱟᱹᱰᱤ ᱢᱚᱡᱽ ᱢᱚᱡᱽ ᱠᱚᱲᱟ ᱧᱮᱞᱮᱫ ᱵᱚᱱᱟ, ᱢᱮᱱᱠᱷᱟᱱ ᱮᱠᱮᱱ ᱵᱚᱞ ᱜᱟᱛᱮ ᱢᱚᱛᱚ ᱫᱚ ᱵᱟᱝ, ᱟᱵᱚᱣᱟᱜ ᱥᱚᱢᱟᱡᱽ ᱦᱚᱸᱵᱚᱱ ᱵᱟᱧᱪᱟᱣᱟ᱾ ᱛᱤᱦᱤᱧ ᱡᱚᱠᱷᱚᱱ ᱱᱚᱣᱟ ᱚᱛ ᱦᱟᱥᱟ ᱡᱟᱭᱜᱟ ᱡᱚᱢᱤ ᱵᱟᱝ ᱛᱟᱦᱮᱸ ᱠᱟᱱᱟ, ᱛᱚ ᱛᱤᱦᱤᱧ ᱟᱯᱮ ᱦᱩᱫᱤᱥ ᱯᱮ, ᱛᱤᱦᱤᱧ ᱫᱚ ᱚᱠᱟᱨᱮ ᱫᱚᱱ ᱠᱩᱴᱤ ᱯᱮ ᱜᱟᱛᱮ ᱠᱚᱣᱟ᱾ ᱚᱱᱟᱛᱮ ᱤᱧ ᱫᱚ ᱵᱚᱭᱦᱟ ᱱᱤᱭᱟᱹ ᱜᱮ ᱢᱮᱱ ᱛᱟᱵᱚᱱᱟ, ᱟᱵᱚᱣᱟᱜ ᱚᱛ ᱦᱟᱥᱟ ᱡᱟᱭᱜᱟ ᱡᱚᱢᱤ ᱵᱚᱱ ᱵᱟᱧᱪᱟᱣᱟ, ᱡᱟᱦᱟᱸ ᱨᱮᱜᱮ ᱵᱚᱱ ᱪᱟᱞᱟᱜᱼᱟ, ᱥᱚᱢᱟᱡᱽ ᱞᱟᱹᱜᱤᱫ ᱫᱚ ᱠᱟᱛᱷᱟ ᱵᱚᱱ ᱫᱚᱦᱚᱭᱟ᱾ ᱢᱟ ᱱᱤᱭᱟᱹ ᱨᱚᱲ ᱠᱟᱛᱮ ᱜᱮ ᱢᱩᱪᱟᱹᱫ ᱮᱫᱟ᱾ ᱟᱨᱚ ᱢᱩᱪᱟᱹᱫ ᱨᱮ ᱱᱤᱭᱟᱹᱧ ᱢᱮᱱᱟ, 27 ᱟᱨ 28 ᱰᱤᱥᱮᱢᱵᱚᱨ ᱢᱟᱱᱫᱷᱮᱨ ᱦᱤᱞᱳᱜ ᱠᱷᱚᱱ ᱰᱚᱱᱮᱴ ᱮᱦᱚᱵ ᱠᱟᱱᱟ᱾ ᱰᱚᱱᱮᱴ ᱫᱚ ᱱᱚᱝᱠᱟ ᱞᱮᱠᱟ ᱠᱟᱱᱟ, ᱟᱵᱚ ᱫᱚ ᱡᱟᱦᱟᱸᱭ ᱨᱟᱡᱽᱱᱤᱛᱤᱠ ᱯᱟᱨᱴᱤ ᱥᱮ ᱡᱟᱦᱟᱱᱟᱜ ᱫᱷᱚᱨᱚᱢ ᱜᱩᱨᱩ ᱥᱟᱶ ᱵᱟᱝ ᱜᱮᱵᱚᱱ ᱜᱟᱞᱢᱟᱨᱟᱣ ᱠᱟᱱᱟ᱾ ᱟᱵᱚ ᱫᱚ ᱡᱟᱦᱟᱸᱭ ᱦᱚᱲ ᱵᱟᱠᱚ ᱜᱚᱲᱚ ᱵᱚᱱ ᱠᱟᱱᱟ, ᱠᱷᱩᱫ ᱚᱱᱟᱛᱮ ᱱᱚᱣᱟ 27 ᱟᱨ 28 ᱰᱤᱥᱮᱢᱵᱚᱨ ᱨᱮᱭᱟᱜ ᱯᱨᱳᱜᱨᱟᱢ ᱫᱚ ᱟᱵᱚ ᱛᱮᱜᱮ ᱵᱚᱱ ᱠᱚᱨᱟᱣᱟ᱾ ᱟᱫᱚ ᱱᱚᱣᱟ ᱞᱟᱹᱜᱤᱫ ᱫᱚ ᱱᱚᱝᱠᱟ ᱞᱮᱠᱟ ᱜᱚᱴᱟᱣ ᱠᱟᱱᱟ, ᱟᱛᱳ ᱟᱛᱳ ᱟᱵᱚ ᱮᱵᱷᱮᱱ ᱠᱟᱱᱟ ᱡᱟᱜᱚᱨ ᱵᱟᱹᱭᱥᱤ ᱨᱮ ᱠᱚᱲᱟ ᱠᱚ ᱪᱟᱞᱟᱜᱼᱟ ᱟᱨ ᱩᱱᱠᱩ 5 ᱟᱨ 10 ᱴᱟᱠᱟ ᱠᱚ ᱠᱚᱭ ᱯᱮᱭᱟ᱾ ᱟᱫᱚ ᱫᱟᱭᱟ ᱠᱟᱛᱮ ᱚᱱᱟ ᱮᱢᱟᱣ ᱠᱚᱯᱮ᱾ ᱟᱨᱦᱚᱸ ᱱᱚᱰᱮ ᱢᱤᱫ ᱜᱷᱟᱹᱲᱤ ᱵᱟᱫ ᱜᱮ ᱚᱱᱮ ᱞᱟᱦᱟ ᱜᱟᱛᱮ ᱛᱟᱦᱮᱸ ᱠᱟᱱᱟ ᱱᱚᱰᱮ, ᱤᱧ ᱴᱷᱮᱱ ᱯᱷᱳᱱ ᱦᱮᱡ ᱞᱮᱱᱟ ᱫᱤᱞᱞᱤ ᱠᱷᱚᱱ᱾ ᱱᱚᱰᱮ ᱠᱚ ᱥᱚᱪᱤᱵᱽ ᱥᱮ ᱟᱹᱰᱤ ᱥᱟᱶᱛᱮ ᱱᱟᱥᱮᱭᱟᱜ ᱜᱟᱯᱟᱞᱢᱟᱨᱟᱣ ᱦᱩᱭᱩᱜᱼᱟ᱾ ᱟᱨ ᱱᱚᱰᱮ ᱛᱤᱱᱟᱹᱜ ᱱᱚᱣᱟ ᱫᱚᱠᱟᱱ ᱢᱮᱱᱟᱜ, ᱮᱵᱷᱮᱱ ᱚᱠᱟ ᱡᱟᱜᱟᱨ ᱵᱟᱹᱭᱥᱤ ᱨᱮᱭᱟᱜ ᱨᱚᱥᱤᱫ ᱠᱟᱴᱟᱣ ᱦᱩᱭᱩᱜᱼᱟ ᱥᱚᱢᱟᱡᱽ ᱞᱟᱹᱜᱤᱫ᱾ ᱟᱫᱚ ᱨᱚᱥᱤᱫ ᱟᱞᱮ ᱴᱷᱮᱱ ᱢᱮᱱᱟᱜᱼᱟ, ᱟᱫᱚ ᱟᱯᱮ ᱥᱟᱶᱛᱮ ᱟᱞᱮ ᱱᱟᱥᱮ ᱞᱤᱧ ᱜᱟᱞᱢᱟᱨᱟᱣᱟ ᱥᱚᱢᱟᱡᱽ ᱞᱟᱹᱜᱤᱫ᱾ ᱫᱮ ᱫᱮᱞᱟ 27 ᱟᱨ 28 ᱰᱤᱥᱮᱢᱵᱚᱨ ᱵᱟᱠᱷᱨᱟ ᱟᱵᱚ ᱵᱚᱱ ᱪᱟᱸᱫᱟᱭᱟ᱾ ᱢᱟ ᱱᱤᱭᱟᱹ ᱨᱚᱲ ᱠᱟᱛᱮ ᱜᱮ ᱢᱩᱪᱟᱹᱫ ᱮᱫᱟ᱾ ᱟᱨ ᱤᱧ ᱥᱮᱫ ᱠᱷᱚᱱ ᱜᱟᱹᱞᱛᱤ ᱟᱜᱟᱨ ᱦᱩᱭ ᱠᱟᱱ ᱠᱷᱟᱡ ᱥᱟᱱᱟᱢ ᱫᱤᱥᱚᱢ ᱯᱮᱲᱟ ᱠᱚᱴᱷᱮᱱ ᱤᱧ ᱤᱠᱟᱹᱧ ᱠᱷᱚᱡᱚᱜ ᱠᱟᱱᱟ᱾ ᱟᱭᱢᱟ ᱥᱟᱨᱦᱟᱣ᱾ ᱢᱟ ᱫᱟᱫᱟ, ᱢᱤᱫ ᱫᱷᱟᱣ ᱵᱟᱨᱭᱟ ᱯᱮᱭᱟ ᱠᱟᱛᱷᱟ ᱨᱚᱲ ᱞᱮᱢ ᱟᱢ᱾ ᱨᱚᱲ ᱞᱮᱢ, ᱨᱚᱲ ᱞᱮᱢ᱾ ᱟᱹᱰᱤ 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 ᱥᱟᱨᱦᱟᱣ ᱱᱩᱭ ᱫᱟᱫᱟᱭ ᱨᱚᱲ ᱠᱮᱫ ᱛᱟᱵᱚᱱᱟ ᱮᱱᱛᱮ᱾ ᱦᱮᱸ᱾ ᱫᱤᱥᱟᱹᱭᱟᱵᱚᱱ, ᱡᱟᱦᱟᱸ ᱨᱮᱜᱮ ᱵᱚᱭᱦᱟ ᱵᱚᱱ ᱪᱟᱞᱟᱜᱼᱟ, ᱢᱚᱡᱽ ᱢᱚᱡᱽ ᱠᱚᱲᱟ ᱠᱟᱱᱟ ᱵᱚᱱ, ᱟᱹᱫᱤᱵᱟᱹᱥᱤ ᱵᱚᱭᱦᱟ ᱠᱟᱱᱟ ᱵᱚᱱ, ᱟᱵᱚᱣᱟᱜ ᱦᱚᱠ ᱦᱩᱫᱟᱹ ᱞᱟᱹᱜᱤᱫ ᱵᱚᱱ ᱨᱚᱲᱟ᱾ ᱛᱮᱦᱮᱧ ᱟᱹᱰᱤ ᱰᱷᱮᱨ ᱦᱚᱲ ᱠᱚ ᱵᱚᱛᱚᱨᱚᱜᱼᱟ, ᱪᱮᱫ ᱤᱧ ᱨᱚᱲᱟ, ᱪᱮᱫ ᱵᱟᱹᱧ ᱨᱚᱲᱟ᱾ ᱢᱮᱱᱠᱷᱟᱱ ᱟᱵᱚᱣᱟᱜ ᱚᱠᱟ ᱚᱫᱷᱤᱠᱟᱨ ᱞᱟᱹᱜᱤᱫ ᱫᱚ ᱦᱚᱲ ᱵᱟᱠᱚ ᱨᱚᱲᱟ᱾ ᱚᱱᱟ ᱤᱫᱤ ᱫᱚᱧ ᱢᱮᱱᱟ, ᱡᱟᱦᱟᱸ ᱨᱮᱜᱮ ᱵᱚᱱ ᱪᱟᱞᱟᱜᱼᱟ, ᱟᱵᱚᱣᱟᱜ ᱱᱚᱣᱟ ᱥᱚᱢᱟᱡᱽ ᱞᱟᱹᱜᱤᱫ ᱠᱟᱛᱷᱟ ᱫᱟᱭᱟ ᱠᱟᱛᱮ ᱵᱚᱱ ᱫᱚᱦᱚᱭᱟ, ᱵᱟᱵᱚᱱ ᱞᱟᱡᱟᱣᱟ, ᱵᱟᱵᱚᱱ ᱵᱚᱛᱚᱨᱚᱜᱼᱟ᱾ ᱚᱱᱟ ᱤᱭᱟᱹᱛᱮ ᱡᱟᱹᱥᱛᱤ ᱵᱟᱹᱧ ᱢᱮᱱᱟ, ᱟᱵᱚᱣᱟᱜ ᱱᱚᱣᱟ ᱮᱵᱷᱮᱱ ᱡᱟᱜᱟᱨ ᱵᱤᱪᱟᱹᱨ ᱫᱚ ᱡᱟᱦᱟᱱᱟᱜ ᱨᱟᱡᱽᱱᱤᱛᱤᱠ ᱯᱟᱨᱴᱤ ᱦᱚᱸᱭ ᱵᱟᱝ ᱠᱟᱱᱟ᱾ ᱱᱩᱭ ᱫᱚ ᱠᱷᱩᱵ ᱟᱯᱱᱮ ᱟᱯ ᱨᱮ ᱭᱩᱱᱤᱴ ᱜᱮᱭᱟ ᱥᱮ ᱵᱨᱟᱱᱰ ᱜᱮᱭᱟ᱾ ᱱᱩᱭ ᱫᱚ ᱟᱯᱱᱮ ᱟᱯ ᱛᱮ ᱛᱤᱱᱟᱹᱜ ᱪᱟᱞᱟᱜ ᱠᱟᱱᱟ, ᱫᱤᱥᱚᱢ ᱫᱤᱥᱚᱢ ᱨᱮ ᱡᱟᱭᱜᱟᱭ ᱨᱩᱠᱷᱤᱭᱟᱹᱣ ᱠᱟᱫᱟ, ᱟᱭᱢᱟ ᱡᱟᱭᱜᱟ ᱨᱮ ᱡᱟᱭᱜᱟᱭ ᱨᱩᱣᱟᱹᱲ ᱠᱟᱫᱟ, ᱥᱮ ᱧᱤᱫᱟᱹ ᱵᱮᱲᱟ ᱠᱚ ᱨᱚᱠᱟᱣ ᱠᱟᱫᱟ᱾ ᱚᱱᱟ ᱤᱭᱟᱹᱛᱮ ᱤᱧ ᱫᱚ ᱱᱤᱭᱟᱹ ᱜᱤᱧ ᱢᱮᱱᱟ ᱢᱩᱪᱟᱹᱫ ᱨᱮ, ᱡᱟᱦᱟᱸ ᱨᱮᱜᱮ ᱵᱚᱭᱦᱟ ᱯᱮ ᱪᱟᱞᱟᱜ, ᱟᱹᱰᱤ ᱢᱚᱡᱽ ᱵᱚᱰᱤ ᱧᱮᱞᱮ ᱯᱮ, ᱮᱠᱫᱚᱢ ᱤᱧ ᱠᱷᱚᱱ 6 ᱞᱟᱠᱷ 6 ᱞᱟᱠᱷ ᱠᱷᱤᱞᱟᱲᱤ ᱠᱟᱱᱟ ᱯᱮ᱾ ᱪᱮᱫ ᱞᱮᱠᱟ ᱥᱚᱭᱚᱨ ᱥᱚᱭᱚᱨ ᱵᱚᱞ ᱯᱮ ᱵᱷᱮᱡᱟ ᱫᱚ ᱚᱱᱠᱟ ᱵᱟᱹᱵᱩ ᱛᱟᱠᱚ ᱠᱟᱱᱟ ᱯᱮ ᱥᱮ ᱫᱟᱫᱟ ᱛᱟᱠᱚ, ᱛᱚ ᱥᱚᱢᱟᱡᱽ ᱨᱮᱱᱟᱜ ᱠᱟᱛᱷᱟ ᱡᱟᱦᱟᱸ ᱨᱮᱜᱮ ᱫᱚᱦᱚᱭ ᱛᱟᱵᱚᱱ ᱯᱮ᱾ ᱢᱟ ᱱᱚᱰᱮ ᱜᱮ ᱢᱩᱪᱟᱹᱫ ᱫᱟ, ᱟᱨ ᱞᱟᱦᱟ ᱥᱮᱫ